ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱢᱟ ᱛᱟᱵᱚᱱ ᱦᱩᱭᱩᱜ ᱠᱟᱱᱟ 26 ᱡᱟᱱᱩᱣᱟᱨᱤ, ᱛᱚ ᱜᱚᱴᱟ ᱜᱮ ᱱᱟᱜ ᱵᱚᱱ ᱢᱟᱱᱟᱣᱮᱫᱼᱟ᱾ ᱟᱨ ᱤᱧ ᱦᱚᱸ ᱛᱟᱵᱚᱱ ᱱᱚᱛᱮ ᱜᱮ ᱱᱟᱜ ᱥᱟᱯᱲᱟᱣ ᱠᱟᱛᱮ ᱤᱧ ᱚᱰᱚᱠ ᱟᱠᱟᱱᱟ᱾ ᱛᱚ ᱱᱟᱥᱮᱱᱟᱜ ᱢᱤᱫ ᱰᱚᱸᱰᱮᱠ ᱚᱲᱟᱜ ᱨᱮ ᱱᱟᱥᱮᱱᱟᱜ ᱠᱟᱹᱢᱤ ᱢᱮᱱᱟᱜ ᱛᱟᱵᱚᱱ, ᱚᱱᱟ ᱪᱟᱵᱟ ᱠᱟᱛᱮ ᱱᱟᱜ ᱪᱟᱞᱟᱣ ᱦᱩᱭᱩᱜᱼᱟ ᱯᱚᱧᱪᱟᱭᱮᱛ ᱚᱯᱷᱤᱥ ᱥᱮᱫ᱾ ᱟᱨ ᱪᱮᱫ ᱞᱮᱠᱟ ᱜᱤᱫᱽᱨᱟᱹ ᱠᱚᱠᱚ ᱢᱟᱱᱟᱣᱮᱫᱼᱟ, ᱧᱮᱞ ᱟᱹᱜᱩ ᱧᱚᱜ ᱠᱚᱣᱟ ᱵᱚ, ᱟᱨ ᱟᱵᱚ ᱦᱚᱸᱵᱚ ᱢᱟᱱᱟᱣ ᱟᱹᱜᱩᱭᱟ᱾ ᱛᱚ ᱴᱷᱤᱠ ᱜᱮᱭᱟ, ᱪᱚᱞᱚ ᱵᱚᱱ᱾ ᱟᱨ ᱛᱮᱦᱮᱧ ᱢᱟ ᱱᱟᱜ ᱛᱟᱵᱚᱱ ᱡᱟᱱᱩᱣᱟᱨᱤ 26 ᱠᱟᱱᱟ, ᱯᱩᱨᱟᱹ ᱥᱠᱩᱞ ᱨᱮᱱ ᱯᱮᱨᱮᱰ ᱯᱮᱨᱮᱰ ᱛᱮᱠᱚ ᱦᱤᱡᱩᱜ ᱠᱟᱱᱟ᱾ ᱧᱮᱞ ᱠᱚᱯᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱢᱟᱱᱮ ᱥᱮᱫᱟᱭ ᱜᱤᱫᱽᱨᱟᱹ ᱨᱮᱭᱟᱜ ᱩᱭᱦᱟᱹᱨ ᱦᱮᱡ ᱜᱚᱫᱚᱜ ᱠᱟᱱᱟ ᱛᱟᱵᱚᱱ᱾ ᱟᱨ ᱱᱚᱰᱮ ᱠᱚ ᱦᱤᱡᱩᱜ ᱠᱟᱱᱟ ᱛᱟᱵᱚᱱ ᱯᱚᱧᱪᱟᱭᱮᱛ ᱚᱯᱷᱤᱥ, ᱟᱨ ᱱᱚᱰᱮᱱᱟᱜ ᱯᱚᱛᱠᱟ ᱩᱰᱟᱹᱣ ᱦᱩᱭᱩᱜᱼᱟ᱾ ᱟᱨ ᱯᱟᱹᱪᱷᱞᱟᱹ ᱯᱟᱹᱪᱷᱞᱟᱹ ᱫᱤᱫᱤ ᱠᱚᱠᱚ ᱛᱟᱲᱟᱢ ᱟᱠᱟᱫ ᱛᱟᱵᱚᱱ᱾ ᱟᱨ ᱟᱫᱷᱟᱱ ᱜᱤᱫᱽᱨᱟᱹ ᱫᱚ ᱱᱟᱜ ᱦᱟᱱᱛᱮ ᱠᱷᱚᱱ ᱠᱚ ᱦᱤᱡᱩᱜᱼᱟ᱾ ᱟᱨ ᱥᱤᱥᱩ ᱢᱚᱱᱫᱤᱨ ᱜᱤᱫᱽᱨᱟᱹ ᱠᱚᱫᱚ ᱠᱚ ᱥᱮᱴᱮᱨ ᱜᱚᱫ ᱟᱠᱟᱱᱟ᱾ ᱟᱨ ᱱᱚᱛᱮ ᱠᱷᱚᱱ ᱛᱟᱵᱚᱱ ᱟᱨ ᱢᱤᱫᱴᱟᱝ ᱢᱟᱱᱮ ᱮᱢ ᱤ ᱥᱠᱩᱞ ᱟᱨ ᱭᱩ ᱯᱤ ᱥᱠᱩᱞ ᱨᱮᱱ ᱜᱤᱫᱽᱨᱟᱹ ᱱᱟᱜ ᱠᱚ ᱦᱤᱡᱩᱜ ᱠᱟᱱᱟ᱾ ᱟᱨ ᱱᱚᱰᱮ ᱫᱚ ᱱᱟᱜ ᱦᱟᱭ ᱥᱠᱩᱞ ᱨᱮᱱ ᱠᱚ ᱵᱚᱞᱚ ᱟᱠᱟᱱᱟ ᱢᱟᱲᱟᱝ ᱨᱮ᱾ ᱛᱚ ᱯᱚᱛᱠᱟ ᱱᱟᱜ ᱠᱚ ᱩᱛᱛᱳᱞᱚᱱ ᱞᱟᱹᱜᱤᱫ ᱱᱟ ᱛᱟᱵᱚᱱ, ᱢᱟᱱᱮ ᱱᱟᱜ ᱠᱚ ᱪᱮᱛᱟᱱ ᱠᱚ ᱨᱟᱠᱟᱵ ᱠᱟᱛᱮᱫ ᱵᱟᱦᱟ ᱠᱚ ᱧᱩᱨ ᱞᱟᱹᱜᱤᱫ᱾ ᱛᱚ ᱚᱱᱟᱜᱮ ᱱᱟᱥᱮᱱᱟᱜ ᱵᱚᱱ ᱧᱮᱞ ᱧᱚᱜᱟ ᱛᱟᱵᱚᱱ᱾ ᱜᱤᱫᱽᱨᱟᱹ ᱱᱟᱜ ᱠᱚ ᱪᱟᱞᱟᱣ ᱟᱠᱟᱱ ᱱᱚᱰᱮ ᱥᱚᱨᱯᱚᱧᱪ ᱢᱮᱰᱟᱢ ᱴᱷᱮᱱ᱾ ᱥᱟᱺᱜᱤᱧ ᱧᱚᱜᱚᱜ ᱠᱟᱱᱟ, ᱪᱮᱦᱨᱟ ᱵᱟᱝ ᱧᱮᱞ ᱫᱷᱟᱨᱟ ᱜᱚᱫᱚᱜ ᱠᱟᱱᱟ᱾ ᱢᱚᱱᱮ ᱠᱚ ᱟᱞᱚ ᱯᱮ ᱠᱷᱟᱴᱚᱭᱟ ᱱᱟᱜ᱾ ᱱᱚᱣᱟ ᱵᱚᱞᱚ ᱨᱮᱱᱟᱜ ᱫᱟᱣ ᱦᱚᱸ ᱱᱟᱜ ᱵᱟᱹᱱᱩᱜ ᱜᱚᱫ ᱟᱠᱟᱱᱟ᱾ ᱡᱟᱦᱟᱱᱟᱜ ᱩᱛᱛᱳᱞᱚᱱᱚᱭᱮᱫᱼᱟ ᱱᱟᱜ᱾ ᱤᱧ ᱦᱚᱸ ᱚᱱᱠᱟ ᱵᱟᱹᱧ ᱪᱟᱞᱟᱜ ᱨᱮᱭᱟᱜ ᱤᱧ ᱪᱮᱥᱴᱟᱭᱮᱫ ᱛᱟᱵᱚᱱᱟ ᱦᱟᱸᱜ, ᱡᱩᱫᱤ ᱟᱨ ᱱᱤᱛᱚᱜ ᱫᱚ ᱱᱟᱜ ᱛᱟᱵᱚᱱ ᱢᱮᱰᱟᱢ ᱯᱚᱛᱠᱟ ᱪᱮᱛᱟᱱ ᱛᱮ ᱨᱟᱠᱟᱵᱮᱜᱼᱟ᱾ माता की जय! भारत माता की जय! इनकलाब जिंदाबाद! इनकलाब जिंदाबाद! इनकलाब जिंदाबाद! वंदे मातरम! वंदे मातरम! वंदे मातरम! महात्मा गांधी की जय! महात्मा गांधी की जय! सुभाष चंद्र बोस की जय! सुभाष चंद्र बोस की जय! लाल वाजपेयी की जय! लाल वाजपेयी की जय! जय जवान! जय किसान! जय जवान! जय किसान! जय जवान! जय किसान! इनकलाब जिंदाबाद! इनकलाब जिंदाबाद! इनकलाब जिंदाबाद! हमारा झंडा ऊंचा है! हमारा झंडा ऊंचा है! हमारा झंडा ऊंचा है! देश का सेवा कौन करेगा? हम करेंगे, हम करेंगे! देश का सेवा कौन करेगा? हम करेंगे, हम करेंगे! देश का सेवा कौन करेगा? हम करेंगे, हम करेंगे! वंदे मातरम! वंदे मातरम! वंदे मातरम! ᱯᱷᱟᱭᱱᱟᱞᱤ ᱱᱟᱜ ᱛᱟᱵᱚᱱ ᱯᱚᱛᱠᱟ ᱩᱰᱟᱹᱣ ᱪᱟᱵᱟᱭᱮᱱᱟ ᱱᱟᱜ, ᱟᱨ ᱱᱚᱛᱮ ᱵᱷᱟᱥᱚᱱ ᱠᱚ ᱪᱟᱹᱞᱩ ᱟᱠᱟᱱᱟ ᱜᱤᱫᱽᱨᱟᱹ᱾ ᱟᱨ ᱩᱱᱠᱩ ᱠᱚ ᱵᱟᱠᱷᱨᱟ ᱠᱤᱪᱷᱩ ᱱᱟᱜ ᱵᱮᱵᱚᱥᱛᱷᱟ ᱟᱠᱟᱱᱟ, ᱱᱩᱠᱤᱱ ᱵᱚᱭᱦᱟ ᱛᱟᱹᱠᱤᱱ ᱠᱤᱱ ᱵᱮᱵᱚᱥᱛᱷᱟ ᱟᱠᱟᱫᱼᱟ, ᱦᱮᱸ ᱪᱮ? ᱟᱹᱵᱤᱱ ᱪᱮ ᱥᱟᱨ ᱛᱟᱠᱚ ᱠᱚ ᱵᱮᱵᱚᱥᱛᱷᱟ ᱟᱠᱟᱫᱼᱟ? ᱵᱮᱵᱚᱥᱛᱷᱟ ᱟᱠᱟᱫ ᱠᱚ ᱥᱟᱨ ᱛᱟᱠᱚ᱾ ᱯᱩᱨᱟᱹ ᱦᱮᱲᱮᱢ ᱦᱮᱲᱮᱢᱟᱜ ᱵᱟᱡᱮ᱾ ᱥᱮᱣ ᱵᱩᱸᱫᱤᱭᱟᱹ᱾ ᱟᱨ ᱱᱩᱭ ᱱᱚᱛᱮ ᱨᱮ ᱢᱤᱫᱴᱟᱝ᱾ কি ব্যৱস্থা ହେଇଛି? ମିଷ୍ଟାନ୍ନ? ᱟᱪᱪᱷᱟ, ᱪᱷᱩᱣᱟ ᱠᱮᱫᱟ ᱵᱟᱝ? ᱯᱨᱳᱜᱨᱟᱢ ᱪᱟᱵᱟᱭᱮᱱᱟ ᱛᱟᱵᱚᱱᱟ, ᱟᱨ ᱱᱤᱛᱚᱜ ᱫᱚ ᱜᱤᱫᱽᱨᱟᱹ ᱠᱚᱠᱚ ᱮᱢᱟ ᱠᱚᱣᱟ ᱱᱚᱣᱟ ᱡᱚᱢᱟᱜ ᱠᱚ ᱛᱟᱵᱚᱱ, ᱢᱤᱥᱴᱟᱱᱱᱚ ᱡᱟᱦᱟᱸ ᱠᱚ ᱢᱮᱛᱟᱜᱼᱟ, ᱪᱚᱠᱞᱮᱴ ᱠᱚ, ᱵᱤᱥᱠᱩᱴ ᱠᱚ᱾ ᱟᱨ ᱱᱚᱰᱮ ᱫᱚ ᱱᱟᱜ ᱠᱚ ᱮᱢᱚᱜ ᱠᱟᱱᱟ ᱥᱮᱣ ᱵᱩᱸᱫᱤᱭᱟᱹ ᱛᱟᱵᱚᱱ᱾ ᱛᱚ ᱱᱩᱠᱩ ᱠᱟᱹᱡ ᱠᱟᱹᱡ ᱜᱤᱫᱽᱨᱟᱹ ᱢᱟᱲᱟᱝ ᱱᱟᱜ ᱠᱚ ᱮᱢᱟ ᱠᱚᱣᱟ᱾ ᱟᱜᱟ ᱠᱟᱨᱟ᱾ ଡାକ, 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 ଗୋଟେ ଗୋଟେ ଛୁଆକେ। ଏଇଠି, ଏଇଠି ଆସ। ଏପଟେ, ଏପଟେ। ଏଇଠି ଧର, ଏଇଠି ଧର, ଏଇଠି ଧର। ଏଇଠି ଧର। ହଁ। चलो, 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 धीरे, धीरे। जाओ, जाओ, बाहर, पहला तो बाहर। ଛାଡ଼, ଛାଡ଼, ଛାଡ଼। ଆସ, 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 ଆସ। ᱟᱨ ᱱᱤᱛᱚᱜ ᱫᱚ ᱱᱟᱜ ᱢᱟᱨᱟᱝ ᱦᱚᱲᱟᱜ ᱯᱟᱹᱲᱤ ᱛᱟᱵᱚᱱ᱾ ଇଆଡ଼େ ଅଧେ, ଇଆଡ଼େ ଅଧେ। ଚାଲ, ଚାଲ। ᱟᱨ ᱱᱚᱰᱮ ᱛᱟᱞᱟᱨᱮ ᱟᱵᱚ ᱫᱚᱵᱚ ᱛᱤᱸᱜᱩ ᱟᱠᱟᱱᱟ ᱛᱟᱵᱚᱱ, ᱟᱨ ᱵᱟᱨ ᱞᱟᱭᱤᱱ ᱨᱮᱱᱟᱜ ᱦᱟᱹᱴᱤᱧ ᱪᱟᱹᱞᱩ ᱟᱠᱟᱱᱟ᱾ ନେ ᱱᱮᱭᱠᱮ ᱡᱟᱣ, ᱱᱮᱭᱠᱮ ᱡᱟᱣ᱾ ᱞᱟᱭᱤᱱ ᱠᱮ ᱴᱷᱤᱭᱟ ᱦᱚᱸ᱾ ᱱᱚᱣᱟ ᱯᱟᱥᱴᱟ ᱦᱚᱸ ᱯᱩᱨᱟᱹ ᱡᱳᱨᱥᱳᱨ ᱪᱟᱹᱞᱩ ᱟᱠᱟᱱᱟ ᱛᱟᱵᱚᱱ ᱮᱢ᱾ ᱟᱨ ᱯᱩᱨᱟᱹ ᱨᱟᱹᱥᱠᱟᱹ ᱠᱚ ᱵᱩᱡᱷᱟᱹᱣᱮᱫᱼᱟ ᱛᱮᱦᱮᱧ ᱫᱚ ᱜᱤᱫᱽᱨᱟᱹ ᱛᱟᱵᱚᱱ᱾ ᱟᱨ ᱟᱫᱷᱟᱱ ᱥᱠᱩᱞ ᱠᱚᱨᱮ ᱛᱟᱵᱚᱱ ᱛᱮᱦᱮᱧ ᱫᱚ ᱠᱤᱪᱷᱤ ᱠᱤᱪᱷᱤ ᱥᱠᱩᱞ ᱨᱮᱦᱚᱸ ᱯᱨᱳᱜᱨᱟᱢ ᱠᱚ ᱛᱟᱦᱮᱱ ᱠᱟᱱᱟ, ᱮᱱᱮᱡ ᱥᱮᱨᱮᱧ ᱠᱚ᱾ ᱛᱚ ᱱᱚᱰᱮ ᱫᱚ ᱱᱟᱜ ᱦᱩᱭᱩᱜ ᱠᱟᱱᱟ ᱪᱮ ᱵᱟᱝ ᱵᱟᱵᱚ ᱵᱟᱲᱟᱭᱟ᱾ ᱛᱚ ᱠᱤᱱᱛᱩ ᱱᱚᱣᱟ ᱡᱚᱢᱟᱜ ᱧᱟᱢ ᱠᱟᱛᱮ ᱯᱩᱨᱟᱹ ᱨᱟᱹᱥᱠᱟᱹ ᱠᱚ ᱵᱩᱡᱷᱟᱹᱣᱮᱫᱼᱟ᱾ ᱠᱷᱟᱹᱞᱤ ᱠᱚ ᱦᱚᱨᱚᱵᱚᱨᱚ ᱪᱟᱵᱟᱜ ᱠᱟᱱᱟ, ᱵᱟᱭ ᱟᱛᱟᱝ ᱦᱚᱸ ᱵᱟᱠᱚ ᱟᱛᱟᱝᱮᱜᱼᱟ᱾ ᱟᱨ ᱯᱨᱳᱜᱨᱟᱢ ᱛᱟᱵᱚᱱ ᱪᱟᱵᱟᱭᱮᱱᱟ ᱟᱨ ᱟᱵᱚ ᱦᱚᱸᱠᱚ ᱮᱢᱟᱫ ᱵᱚᱱᱟ ᱛᱟᱵᱚᱱ ᱵᱩᱸᱫᱤᱭᱟ ᱥᱮ ᱵᱩᱸᱫᱤᱭᱟ᱾ ᱛᱚ ᱱᱚᱣᱟ ᱤᱫᱤ ᱠᱟᱛᱮᱫ ᱜᱮ ᱚᱲᱟᱜ ᱵᱚ ᱪᱟᱞᱟᱣ ᱞᱮᱱ ᱜᱮ ᱱᱤᱛᱚᱜ ᱫᱚ᱾ ᱟᱨ ᱚᱲᱟᱜ ᱨᱮ ᱪᱮᱫ ᱠᱚ ᱪᱤᱠᱟ ᱦᱩᱭᱩᱜ ᱠᱟᱱᱟ ᱛᱟᱵᱚᱱᱟ, ᱛᱮᱦᱮᱧ ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱨ ᱱᱤᱛᱚᱜ ᱛᱟᱵᱚᱱ ᱤᱧ ᱚᱰᱚᱠ ᱟᱠᱟᱱᱟ ᱱᱟᱜ ᱨᱟᱭᱨᱚᱝᱯᱩᱨ ᱵᱟᱡᱟᱨ ᱟᱨ ᱚᱱᱛᱮ ᱠᱷᱚᱱ ᱱᱟᱹᱭᱦᱟᱹᱨ ᱥᱮᱫ ᱱᱟᱜ᱾ ᱛᱚ ᱪᱮᱫ ᱠᱷᱟᱹᱛᱤᱨ ᱱᱟᱜ ᱵᱚ ᱪᱟᱞᱟᱜ ᱠᱟᱱᱟ, ᱫᱮᱞᱟ ᱵᱚᱱ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱚᱰᱚᱠ ᱚᱰᱚᱠ ᱛᱮᱜᱮ ᱛᱟᱵᱚᱱ 12ᱴᱟ ᱨᱮᱠᱚ ᱢᱮᱛᱟᱫᱤᱧᱟ ᱛᱟᱦᱮᱱ, ᱛᱚ ᱵᱟᱹᱧ ᱥᱮᱴᱮᱨ ᱫᱟᱲᱮᱭᱟᱜ ᱠᱟᱱᱟ᱾ ᱟᱨ ᱱᱤᱛᱚᱜ ᱵᱟᱡᱟᱣ ᱮᱱᱟ 1 ᱵᱟᱡᱟᱜ ᱞᱟᱹᱜᱤᱫ ᱱᱟ ᱛᱟᱵᱚᱱ, ᱛᱚ ᱞᱮᱴ ᱠᱟᱛᱮ ᱱᱟᱜ ᱚᱰᱚᱠ ᱦᱩᱭ ᱟᱠᱟᱱᱟ᱾ ᱛᱚ ᱪᱟᱞᱟᱣ ᱞᱮᱱ ᱜᱮᱵᱚ᱾ ᱟᱨ ᱛᱟᱵᱚᱱ ᱥᱮᱴᱮᱨᱮᱱᱟ ᱱᱤᱛᱚᱜ ᱫᱚ ᱨᱟᱭᱨᱚᱝᱯᱩᱨ᱾ ᱟᱨ ᱨᱟᱭᱨᱚᱝᱯᱩᱨ ᱫᱚ ᱡᱟᱭᱜᱟ ᱫᱚ ᱦᱩᱭᱩᱜ ᱠᱟᱱᱟ ᱛᱟᱵᱚᱱᱟ, ᱧᱮᱞ ᱫᱟᱲᱮᱭᱟᱜ ᱠᱟᱱᱟ ᱯᱮ, ᱵᱟᱭ ᱴᱷᱤᱠᱟᱹᱜ ᱠᱟᱱᱟ ᱛᱟᱵᱚᱱ᱾ ᱫᱮᱠᱷᱟᱣ ᱧᱚᱜ ᱟᱯᱮᱭᱟ ᱵᱮᱠ ᱠᱮᱢᱮᱨᱟ ᱨᱮ ᱛᱟᱵᱚᱱ᱾ ᱛᱚᱧ ᱦᱮᱡ ᱟᱠᱟᱱᱟ ᱱᱟᱜ ᱦᱚᱥᱯᱤᱴᱟᱞ ᱛᱟᱵᱚᱱ᱾ ᱟᱨ ᱡᱟᱦᱟᱸᱭ ᱱᱟᱜ ᱡᱟᱦᱟᱸ ᱠᱚ ᱢᱮᱛᱟ ᱠᱚᱣᱟ ᱛᱟᱵᱚᱱ ᱤᱨᱤᱞ ᱠᱚᱲᱟ ᱛᱮᱠᱚ ᱱᱟᱜ ᱱᱚᱰᱮ ᱢᱮᱰᱤᱠᱮᱞ ᱨᱮᱠᱚ ᱛᱟᱦᱮᱸᱭᱟ ᱛᱟᱵᱚᱱ᱾ ᱛᱚ ᱩᱱᱠᱩ ᱜᱮ ᱱᱟᱜ ᱤᱧ ᱤᱫᱤ ᱠᱚ ᱞᱟᱹᱜᱤᱫ ᱱᱟ, ᱢᱟᱱᱮ ᱱᱟᱹᱭᱦᱟᱹᱨ ᱛᱤᱧ ᱤᱫᱤ ᱦᱚᱴᱚ ᱠᱟᱠᱚᱣᱟ ᱛᱟᱵᱚᱱ᱾ ᱛᱚ ᱚᱱᱟ ᱠᱷᱟᱹᱛᱤᱨ ᱜᱮ ᱱᱟᱜ ᱦᱮᱡ ᱦᱩᱭ ᱠᱟᱱᱟ᱾ ᱛᱚ ᱵᱮᱰᱤᱝ ᱵᱚᱥᱛᱨᱚ ᱠᱚᱠᱚ ᱟᱬᱜᱚ ᱠᱮᱫ ᱛᱟᱵᱚᱱ ᱟᱨ ᱱᱟᱜ ᱟᱬᱜᱚᱱ ᱠᱟᱱᱟ ᱠᱚ ᱵᱟᱹᱭ ᱵᱟᱹᱭ ᱛᱮ᱾ ᱛᱚ ᱮᱠ, ᱫᱩᱭ, ᱛᱤᱱ ᱢᱚᱦᱞᱟ ᱨᱮ ᱛᱟᱵᱚᱱ ᱢᱮᱱᱟᱜ ᱠᱚᱣᱟ ᱱᱟᱜ᱾ ᱛᱚ ᱚᱸᱰᱮ ᱠᱷᱚᱱ ᱠᱚ ᱟᱬᱜᱚ ᱞᱮᱱᱠᱷᱟᱱ ᱪᱟᱞᱟᱜᱼᱟ ᱡᱚᱛᱚ ᱠᱚᱜᱮ ᱱᱟᱹᱭᱦᱟᱹᱨ ᱥᱮᱫ᱾ ᱟᱨ ᱪᱮᱫ ᱞᱮᱠᱟᱱᱟᱜ ᱪᱮᱫ ᱠᱚ ᱪᱤᱠᱟ ᱦᱩᱭᱩᱜ ᱠᱟᱱᱟ ᱛᱟᱵᱚᱱ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱨ ᱱᱚᱰᱮ ᱛᱟᱵᱚᱱ ᱮᱢᱵᱩᱞᱮᱱᱥ ᱠᱚ ᱛᱤᱸᱜᱩ ᱟᱠᱟᱱᱟ᱾ ᱟᱨ ᱱᱚᱜᱼᱚᱭ ᱛᱟᱵᱚᱱ ᱚᱱᱟ ᱦᱚᱥᱯᱤᱴᱟᱞ ᱫᱚ᱾ ᱟᱨ ᱱᱚᱛᱮ ᱫᱚ ᱱᱟᱜ ᱯᱷᱨᱚᱱᱴ ᱥᱟᱭᱤᱰ ᱠᱟᱱᱟ ᱛᱟᱵᱚᱱ᱾ ᱱᱚᱛᱮ ᱟᱢᱵᱩᱞᱮᱱᱥ ᱠᱚ ᱛᱤᱸᱜᱩ ᱟᱠᱟᱱᱟ ᱛᱟᱵᱚᱱ᱾ ᱛᱚ ᱴᱷᱤᱠ ᱜᱮᱭᱟ, ᱦᱮᱡ ᱵᱟᱲᱟ ᱞᱮᱱ ᱜᱮᱠᱚ ᱟᱨ ᱥᱤᱫᱷᱟᱹ ᱵᱚᱱ ᱧᱟᱯᱟᱢᱟ ᱛᱟᱵᱚᱱ ᱱᱟᱹᱭᱦᱟᱹᱨ ᱨᱮ ᱩᱛᱟᱹᱨ᱾ ᱟᱨ ᱦᱮᱡ ᱮᱱᱟᱞᱮ ᱛᱟᱵᱚᱱ, ᱱᱟᱹᱭᱦᱟᱹᱨ ᱫᱤᱥᱚᱢ ᱞᱮ ᱥᱮᱴᱮᱨ ᱮᱱᱟ᱾ ᱡᱚᱛᱚ ᱟᱹᱜᱩ ᱦᱚᱴᱚ ᱠᱟᱫ ᱠᱚᱣᱟ ᱱᱟᱜ ᱞᱮ᱾ ᱱᱟᱣᱟ ᱯᱮᱲᱟ, ᱚᱱᱟ ᱠᱚᱫᱚᱧ ᱞᱟᱹᱭ ᱠᱟᱫ ᱠᱚᱣᱟ, ᱱᱟᱣᱟ ᱯᱮᱲᱟ ᱟᱹᱜᱩ ᱦᱚᱴᱚ ᱜᱤᱧ ᱦᱮᱡ ᱟᱠᱟᱱᱟ ᱛᱟᱵᱚᱱ ᱱᱟᱹᱭᱦᱟᱹᱨ ᱫᱚ ᱱᱟᱜ᱾ ᱛᱮᱦᱮᱧ ᱢᱚᱴᱟ ᱫᱷᱟᱨᱟᱧ ᱧᱮᱞᱮᱫ ᱫᱚ᱾ ᱦᱳᱴᱮᱞ ᱨᱤᱧ ᱡᱚᱢ ᱟᱠᱟᱫ᱾ ᱚᱱᱟᱛᱮ᱾ ᱟᱹᱰᱤ ᱫᱤᱱ ᱯᱚᱨᱮ ᱯᱮᱲᱟᱢ ᱦᱮᱡ ᱟᱠᱟᱱᱟ, ᱨᱟᱹᱥᱠᱟᱹ ᱫᱷᱟᱨᱟᱢ ᱵᱩᱡᱷᱟᱹᱣᱮᱫ? ᱛᱤᱱᱟᱹᱜ ᱫᱤᱱ ᱯᱚᱨᱮ? ᱢᱤᱫ ᱵᱚᱸᱜᱟ᱾ ᱴᱷᱤᱠ ᱜᱮᱭᱟ ᱛᱟᱵᱚᱱ, ᱪᱮᱫ ᱠᱚ ᱱᱟᱜ ᱪᱤᱠᱟ ᱦᱩᱭᱩᱜ ᱠᱟᱱᱟ? ᱠᱚᱱᱴᱤᱱᱤᱭᱩ ᱛᱟᱦᱮᱱᱟ ᱵᱟᱪᱮ? ᱪᱮᱫ ᱮᱢ ᱢᱮᱱᱮᱫ ᱛᱟᱞᱟᱝ? ᱟᱢ ᱡᱚᱦᱟᱨ ᱟᱠᱟᱫ ᱠᱚᱣᱟ ᱪᱮ ᱤᱧᱟᱹᱜ ᱨᱮᱫᱚ? ᱡᱚᱦᱟᱨ ᱜᱮ ᱛᱟᱵᱚ, ᱤᱧ ᱯᱟᱥᱴᱟ ᱥᱮᱫ ᱠᱷᱚᱱ ᱦᱚᱸ ᱟᱹᱰᱤ ᱟᱹᱰᱤ ᱡᱚᱦᱟᱨ᱾ ᱦᱟᱛᱚᱢ, ᱦᱟᱛᱚᱢ ᱟᱠᱟᱱᱟᱹᱧ ᱟᱯᱮ᱾ ᱦᱟᱛᱚᱢ ᱟᱠᱟᱱᱟᱭ ᱛᱟᱵᱚᱱ, ᱤᱧ ᱠᱩᱢᱟᱹᱝ ᱠᱟᱱᱟ᱾ ᱱᱤᱛᱚᱜ ᱛᱟᱵᱚᱱ ᱩᱢᱤ ᱠᱟᱱᱟ ᱠᱚ ᱪᱮ ᱠᱚ ᱦᱚᱭᱚᱭᱮ ᱠᱟᱱᱟ ᱠᱚ᱾ ᱩᱵ ᱠᱚᱫᱚ ᱵᱟᱢ ᱧᱮᱞᱮᱫᱼᱟ? ᱫᱚᱲᱦᱟ ᱚᱢᱚᱱ ᱟᱠᱟᱱ ᱞᱮᱠᱟ᱾ ᱪᱮᱫ ᱵᱷᱟᱜᱮ ᱛᱮ ᱠᱟᱱᱟ ᱠᱚ? ᱜᱮᱫ᱾ ᱠᱤᱪᱷᱩ ᱵᱟᱝ ᱛᱚ ᱜᱮᱫ᱾ ᱫᱟᱨᱮ ᱜᱮᱫ᱾ ᱟᱯᱮ ᱦᱚᱸ? ᱟᱯᱮ ᱦᱚᱸ? ᱟᱯᱮ ᱦᱚᱸ? ᱫᱮᱞᱟ ᱛᱚᱵᱮ, ᱫᱮᱞᱟ, ᱫᱮᱞᱟ᱾ ᱦᱤᱡᱩᱜ, ᱚᱠᱚᱭ ᱠᱚ ᱦᱤᱡᱩᱜ ᱠᱟᱱᱟ? ᱦᱤᱡᱩᱜ ᱯᱮ᱾ ᱦᱤᱡᱩᱜ᱾ ᱵᱟᱹᱵᱩᱭ ᱠᱟᱱᱟ᱾ ᱦᱤᱡᱩᱜ ᱦᱩᱭᱩᱜᱼᱟ᱾ ᱵᱟᱹᱵᱩ, ᱦᱤᱡᱩᱜ ᱢᱮ, ᱫᱟᱹᱲᱤᱭᱟᱹ ᱯᱮ᱾ ᱦᱮᱭ᱾ ᱫᱮᱞᱟ ᱯᱮ ᱦᱤᱡᱩᱜ ᱯᱮ, ᱦᱩᱭᱩᱜ ᱯᱮ ᱦᱟᱸᱜ ᱯᱮ᱾ ᱦᱳᱭ, ᱯᱷᱩᱨᱪᱟᱹ᱾ ᱧᱩᱨᱩᱜ ᱟᱢ ᱥᱮ ᱪᱤᱠᱟᱹᱜ ᱠᱟᱱ ᱪᱚ? ᱦᱮᱸ᱾ ᱡᱚᱢ ᱥᱩᱱᱩᱢ ᱱᱚᱰᱮ ᱴᱷᱚᱯᱟᱭ ᱯᱮ ᱢᱟ, ᱦᱳᱭ᱾ ᱧᱩᱨ ᱮᱱ ᱛᱟᱭ ᱪᱮ? ᱵᱟᱭ ᱧᱩᱨ ᱟᱠᱟᱱᱟ, ᱧᱩᱨᱩᱜ ᱞᱟᱹᱜᱤᱫ᱾ ᱦᱮᱸ᱾ ᱤᱱᱟᱹᱜ ᱜᱮ ᱠᱟᱹᱢᱤ᱾ ᱱᱤᱭᱟᱹ ᱠᱷᱟᱹᱛᱤᱨ ᱢᱚᱬᱮ ᱦᱚᱲ ᱥᱮᱞᱮᱫ ᱟᱸᱫᱟᱜ ᱪᱟᱵᱟᱜ ᱟᱠᱚ, ᱵᱟᱝ? ᱥᱚᱸᱜᱮ ᱩᱨ ᱛᱚᱨᱟ ᱜᱮ᱾ ᱟᱹᱵᱤᱱ ᱜᱮ ᱫᱤᱵᱤᱱ ᱦᱩᱭᱩᱜᱼᱟ᱾ ᱟᱫᱚ ᱥᱩᱱᱩᱢ ᱵᱟᱝ ᱫᱚ ᱚᱸᱰᱮ ᱥᱩᱱᱩᱢ᱾ ᱢᱟᱸᱰᱟ ᱠᱮᱫᱮ᱾ ᱟᱠᱟ ᱵᱚ ᱛᱤᱨᱩᱵ ᱠᱟᱜ, ᱩᱱᱤ ᱵᱤᱱᱤ ᱞᱮᱠᱟ ᱮᱢᱟᱢᱟ ᱠᱚ ᱞᱟᱛᱟᱨ᱾ ᱟᱢ ᱫᱚ ᱢᱟᱞᱟᱝ ᱫᱤᱫᱤ ᱠᱟᱱᱟᱢ, ᱟᱢ ᱫᱚ ᱢᱟᱞᱟᱝ᱾ ᱢᱟᱞᱟᱝ ᱫᱤᱫᱤ ᱫᱚ ᱢᱟᱞᱟᱝ ᱠᱟᱱᱟ᱾ ᱦᱟᱱᱮ ᱢᱤᱫᱴᱤᱡ ᱵᱟᱹᱵᱩ᱾ ᱩᱱᱤ ᱮᱥᱮᱫ ᱴᱷᱤᱠ ᱠᱟᱛᱟ᱾ ᱟᱢ ᱦᱚᱸ ᱢᱟᱞᱟᱝ ᱜᱮᱭᱟ᱾ ᱟᱡᱟᱜ ᱡᱟᱢᱟ᱾ ᱟᱢᱟᱜ ᱡᱟᱢᱟ ᱮᱢᱟᱢ ᱠᱟᱱᱟ, ᱦᱳᱭ᱾ ᱦᱮᱸ? ᱦᱳᱭ, ᱦᱳᱭ, ᱱᱚᱰᱮ ᱟᱝᱜᱽᱨᱟ ᱨᱮ᱾ ᱛᱚ ᱵᱷᱤᱲ ᱮᱴᱟᱜ ᱥᱮᱫ ᱪᱟᱞᱟᱜ ᱪᱮ᱾ ᱟᱪᱪᱷᱟ, ᱪᱟᱞᱟᱜ ᱨᱮᱦᱚᱸ ᱵᱟᱹᱦᱩ ᱠᱟᱹᱴᱤᱡ ᱱᱚᱛᱮ ᱫᱷᱟᱨᱟ ᱟᱹᱜᱩᱭ ᱢᱮ ᱜᱤᱫᱽᱨᱟᱹ᱾ ᱪᱮ ᱟᱢ ᱨᱮᱦᱚᱸ ᱢᱟ ᱫᱟᱹᱭ᱾ ᱪᱮᱫᱟᱜ ᱮᱢᱟᱢ ᱠᱟᱹᱱᱟᱹᱧ ᱢᱟᱹᱭ? ᱦᱳᱭ, ᱞᱟᱜᱟᱣ ᱢᱮ᱾ ᱦᱳᱭ᱾ ᱛᱚ ᱫᱷᱤᱨᱤ ᱦᱚᱪᱚ᱾ ᱵᱟᱹᱴᱤ ᱨᱮ ᱫᱟᱜ ᱮᱢ ᱟᱠᱟᱫ ᱢᱮ ᱪᱮ ᱵᱟᱝ? ᱦᱳᱭ᱾ ᱫᱟᱜ ᱯᱚᱴᱚᱢᱚᱜ ᱠᱟᱱ ᱫᱚ᱾ ᱵᱷᱤᱡᱟᱹᱜ ᱠᱟᱱᱟ ᱪᱮ? ᱦᱳᱭ, ᱟᱡᱟᱜ ᱦᱚᱲᱢᱚ ᱠᱟᱹᱴᱤᱡ ᱵᱟᱡᱟᱜ ᱢᱮᱥᱮ ᱠᱟᱹᱡ ᱫᱷᱟᱨᱟ᱾ ᱱᱟ, ᱱᱟᱛᱮ ᱫᱚ᱾ ᱦᱳᱭ ᱫᱚ᱾ ᱵᱟᱥ᱾ ᱵᱟᱡᱟᱣᱮᱱᱟ᱾ ᱦᱳᱭ᱾ ᱢᱤᱴᱤ ᱢᱤᱴᱤ ᱛᱮ ᱤᱭᱟᱹ ᱵᱤᱱ ᱛᱚ, ᱵᱷᱩᱨᱟᱹ ᱵᱤᱱ᱾ ᱵᱟᱭ ᱧᱮᱞ, ᱵᱟᱭ ᱧᱮᱞ᱾ ᱢᱟ᱾ ᱠᱟᱹᱡ, ᱠᱟᱹᱡ᱾ ᱢᱤᱫ ᱵᱟᱨ ᱫᱚ᱾ ᱵᱚᱸᱜᱟ ᱛᱟᱭ ᱦᱩᱭᱩᱜ ᱢᱟ᱾ ᱦᱳᱭ, ᱤᱱᱟᱹᱜ, ᱤᱱᱟᱹᱜ ᱜᱮ᱾ ᱵᱟᱠᱷᱟᱱ ᱥᱚᱠᱛᱚ ᱫᱟᱜ ᱯᱚᱴᱚᱢ᱾ ᱫᱟᱜ᱾ ᱢᱤᱫ ᱵᱟᱨ ᱴᱷᱚᱯ ᱢᱮᱱᱠᱷᱟᱱ ᱥᱚᱠᱛᱚ ᱫᱟᱜ ᱵᱟᱹᱴᱤ ᱫᱟᱜ᱾ ᱦᱩᱭᱱᱟ? ᱦᱩᱭᱱᱟ᱾ ᱡᱷᱤᱡ ᱵᱤᱱ ᱱᱤᱛᱚᱜ ᱫᱚ᱾ ᱚᱱᱟ ᱪᱷᱩᱛ ᱠᱚ ᱯᱷᱮᱲᱟᱣ ᱪᱟᱵᱟ ᱠᱟᱛᱮ ᱱᱟᱜ ᱫᱟᱬᱟᱱ ᱤᱧ ᱚᱰᱚᱠ ᱠᱟᱱᱟ᱾ ᱟᱨ ᱱᱚᱜᱼᱚ ᱱᱟ ᱡᱟᱭᱜᱟ ᱛᱟᱵᱚᱱᱤᱧ ᱩᱭᱦᱟᱹᱨ ᱜᱚᱫ ᱠᱮᱜᱼᱟ, ᱰᱟᱺᱜᱩᱣᱟᱹ ᱵᱮᱲᱟ ᱨᱤᱧ ᱦᱮᱡ ᱛᱟᱦᱮᱱ᱾ ᱢᱤᱛᱟᱹᱧ ᱠᱟᱱᱟ, "ᱦᱤᱡᱩᱜ ᱢᱮ, ᱟᱞᱮ ᱟᱹᱛᱩ ᱨᱮ ᱥᱯᱚᱴ ᱦᱤᱡᱩᱜ ᱠᱟᱱᱟ", ᱵᱟᱡᱮ᱾ ᱦᱳᱭ᱾ ᱛᱚ ᱩᱱᱤ ᱠᱟᱱᱟ ᱦᱮᱡ ᱞᱮᱱᱟ ᱛᱟᱵᱚᱱ ᱯᱷᱟᱥᱴ ᱴᱟᱭᱤᱢ᱾ ᱟᱨ ᱪᱮᱫ ᱠᱚ ᱮᱢᱟᱫᱤᱧᱟ ᱛᱟᱦᱮᱱ? ᱢᱩᱱᱜᱟᱹ ᱟᱲᱟᱜ᱾ ᱜᱩᱲ ᱯᱤᱴᱷᱟᱹ ᱪᱮ? ᱦᱳᱭ, ᱱᱚᱝᱠᱟ ᱥᱟᱠᱨᱟᱛ ᱵᱟᱥᱠᱮ ᱜᱮ ᱦᱩᱭᱩᱜ ᱫᱚ᱾ ᱜᱩᱲ ᱯᱤᱴᱷᱟᱹ ᱟᱨ ᱠᱷᱟᱹᱡᱟᱹᱲᱤ᱾ ᱟᱪᱪᱷᱟ᱾ ᱱᱚᱰᱮ ᱥᱯᱚᱴ ᱟᱨ ᱱᱚᱛᱮ ᱠᱷᱚᱱ ᱛᱟᱵᱚᱱ ᱞᱤᱧ ᱦᱮᱡ ᱞᱮᱱᱟ ᱛᱟᱦᱮᱱ᱾ ᱟᱨ ᱠᱮᱞᱩ ᱞᱮᱠᱟ ᱯᱟᱸᱡᱟ ᱞᱤᱫᱤᱧ᱾ ᱡᱷᱟᱹᱱᱩᱨ, ᱡᱷᱟᱹᱱᱩᱨ, ᱡᱷᱟᱹᱱᱩᱨ᱾ ᱢᱚᱡᱟ ᱜᱤᱧ ᱵᱩᱡᱷᱟᱹᱣᱟ ᱛᱟᱦᱮᱱ᱾ ᱪᱮᱫ ᱠᱷᱟᱹᱛᱤᱨ? ᱦᱮᱸ? ᱯᱟᱸᱡᱟ ᱞᱤᱫᱤᱧ ᱫᱚ ᱚᱱᱟ᱾ ᱱᱤᱛᱚᱜ ᱤᱧ ᱩᱭᱦᱟᱹᱨ ᱠᱷᱟᱱ᱾ ᱛᱚ, ᱴᱷᱤᱠ ᱜᱮᱭᱟ ᱛᱟᱵᱚᱱ᱾ ᱵᱟᱜᱟᱱ ᱞᱤᱧ ᱪᱟᱞᱟᱜ ᱠᱟᱱᱟ᱾ ᱵᱟᱜᱟᱱ ᱱᱟᱜ ᱞᱤᱧ ᱪᱟᱞᱟᱜ ᱠᱟᱱᱟ᱾ ᱟᱨ ᱱᱚᱰᱮ ᱜᱮ ᱦᱟᱹᱠᱩ ᱠᱚᱠᱚ ᱟᱲᱟᱜ ᱟᱠᱟᱫ ᱠᱚᱣᱟ, ᱜᱟᱹᱰᱭᱟᱹ ᱟᱦᱟᱨ ᱞᱮᱠᱟ ᱢᱮᱱᱟᱜᱼᱟ᱾ ᱚᱸᱰᱮ ᱟᱨ ᱪᱮᱫ ᱠᱚ ᱱᱟᱜ ᱠᱚ ᱨᱚᱦᱚᱭ ᱟᱠᱟᱫ ᱧᱮᱞᱟᱵᱚ ᱯᱟᱪᱮ? ᱦᱳᱭ᱾ ᱪᱚᱞᱚ᱾ ᱟᱹᱛᱩ ᱯᱟᱨᱚᱢ ᱞᱮᱱᱠᱷᱟᱱ ᱞᱚᱴᱚᱣᱟᱨ, ᱞᱚᱴᱚᱣᱟᱨ, ᱵᱟᱸᱵᱚᱫ, ᱩᱞᱤᱰᱤ, ᱵᱟᱹᱨᱩᱰᱤ, ᱚᱱᱟ ᱠᱚ ᱧᱟᱢᱚᱜᱼᱟ ᱱᱚᱛᱮ ᱫᱚ᱾ ᱟᱨ ᱱᱚᱛᱮ ᱟᱨ ᱡᱟᱦᱟᱸ ᱥᱮᱱᱟᱜ ᱨᱳᱰ ᱪᱟᱞᱟᱣ ᱠᱟᱱᱟ ᱛᱟᱵᱚᱱ ᱱᱚᱜᱼᱚᱭ ᱱᱚᱛᱮ᱾ ᱟᱨ ᱟᱹᱞᱤᱧ ᱫᱚᱞᱤᱧ ᱦᱤᱡᱩᱜ ᱠᱟᱱᱟ ᱦᱟᱸᱜ ᱛᱟᱵᱚᱱ ᱨᱮᱸᱰᱚᱢ ᱟᱹᱛᱩ᱾ ᱟᱨ ᱢᱤᱫᱴᱟᱝ ᱡᱤᱱᱤᱥᱤᱧ ᱧᱮᱞ ᱟᱠᱟᱫ, ᱠᱩᱢᱵᱽᱲᱩ ᱛᱚᱨᱟᱭᱤᱧ ᱵᱟᱠᱷᱟᱱ ᱛᱟᱵᱚᱱ ᱩᱱᱟᱹᱜ ᱢᱟᱨᱟᱝ ᱫᱚ᱾ ᱱᱚᱜᱼᱚ ᱱᱚᱰᱮ ᱛᱟᱵᱚᱱ ᱩᱱᱟᱹᱜ ᱢᱟᱨᱟᱝ ᱵᱚᱛᱚᱞ ᱵᱷᱩᱡ ᱠᱚ ᱜᱤᱰᱤ ᱠᱟᱜᱼᱟ, ᱯᱚᱞ ᱱᱚᱰᱮ ᱜᱚᱜ ᱛᱚᱨᱟᱭ ᱠᱷᱟᱱ ᱵᱟᱭ ᱜᱟᱱᱚᱜᱼᱟ? ᱟᱵᱚ ᱥᱮᱫ ᱨᱮᱵᱚ ᱞᱟᱜᱟᱣᱟ᱾ ᱦᱮᱸ? ᱦᱳᱭ, ᱜᱟᱹᱰᱤ ᱨᱤᱧ ᱵᱷᱟᱹᱨᱤᱭᱟ, ᱵᱟᱭ ᱜᱟᱱᱚᱜᱼᱟ? ᱚᱱᱟ ᱛᱚ ᱪᱮᱛᱟᱱ ᱫᱚ ᱢᱮᱬᱦᱮᱫ ᱜᱮᱭᱟ᱾ ᱤᱧ ᱫᱚ ᱢᱟᱲᱟᱝ ᱫᱚ ᱵᱟᱹᱧ ᱵᱟᱲᱟᱭᱮᱫ ᱛᱟᱦᱮᱸᱫ ᱱᱚᱣᱟ ᱫᱚᱠᱚ ᱢᱮᱬᱦᱮᱫ ᱟᱠᱟᱫᱼᱟ ᱢᱮᱱᱛᱮ᱾ ᱟᱨ ᱚᱠᱟ ᱥᱮᱫ ᱡᱟᱛᱨᱟ ᱯᱟᱛᱟ ᱠᱚ ᱦᱩᱭᱩᱜ ᱠᱟᱱᱟ ᱪᱮᱫ? ᱟᱹᱰᱤ ᱡᱳᱨ ᱵᱷᱳᱨ ᱵᱷᱳᱨ ᱦᱚᱲ ᱠᱚ ᱪᱟᱞᱟᱜ ᱠᱟᱱᱟ᱾ ᱦᱟᱱᱮ ᱦᱟᱱᱛᱮ ᱨᱮ ᱵᱟᱜᱟᱱ ᱢᱟ, ᱟᱨ ᱟᱦᱟᱨ ᱟᱞᱟᱝ ᱢᱟᱞᱟᱝ ᱦᱤᱡᱩᱜ ᱠᱟᱱᱟ᱾ ᱵᱟᱜᱟᱱ ᱫᱚ? ᱦᱮᱸ, ᱦᱟᱱᱛᱮ ᱨᱮ ᱦᱟᱱᱮ᱾ ᱱᱚᱝᱠᱟ ᱫᱚ ᱰᱮᱧᱡᱟᱨ ᱜᱮᱭᱟ ᱯᱟᱞᱮ᱾ ᱚᱱᱟ ᱟᱲᱮ ᱟᱲᱮ ᱛᱮᱞᱟᱝ ᱪᱟᱞᱟᱜᱼᱟ ᱪᱮ ᱱᱚᱝᱠᱟ ᱛᱮ ᱱᱟᱛᱮ ᱜᱮᱞᱟᱝ ᱨᱩᱣᱟᱹᱲᱟ᱾ ᱱᱚᱛᱮ ᱫᱚ ᱵᱚᱢ ᱠᱚᱠᱚ ᱛᱚᱯᱟ ᱮᱢᱟᱱ ᱠᱟᱜᱼᱟ ᱱᱚᱠᱥᱚᱞ᱾ ᱞᱮᱵᱮᱫ ᱟᱠᱟᱱ ᱠᱷᱟᱱ ᱰᱷᱟᱹᱣ᱾ ᱵᱚᱢ ᱫᱚ ᱵᱟᱝᱟ, ᱦᱚᱲ ᱜᱩᱨᱤᱡ᱾ ᱦᱳᱭ ᱛᱟᱵᱚᱱ, ᱦᱚᱲ ᱜᱩᱨᱤᱡ᱾ ᱱᱚᱛᱮ ᱴᱟᱺᱰᱤ ᱫᱤᱥᱚᱢ ᱵᱟᱲᱟᱭ ᱜᱮᱭᱟ, ᱨᱟᱥᱛᱟ ᱫᱷᱟᱨᱮ ᱠᱚᱨᱮ ᱜᱮ ᱤᱡᱟ᱾ ᱟᱨ ᱪᱮᱫ ᱮᱢ ᱢᱮᱱᱟ? ᱚᱱᱟ ᱛᱮᱜᱮ ᱠᱚ ᱞᱮᱴᱨᱤᱱ ᱡᱚᱝ᱾ ᱥᱚᱨᱠᱟᱨ ᱟᱞᱮ ᱴᱷᱮᱱ ᱨᱮᱢᱟ ᱥᱟᱦᱟᱱ ᱠᱚ ᱥᱟᱦᱟᱱ ᱠᱚ ᱫᱚᱦᱚᱭᱮᱫᱼᱟ ᱵᱟᱝ? ᱯᱟᱞᱦᱟ᱾ ᱚᱱᱟᱜᱮ ᱚᱱᱟ ᱱᱟᱥᱮᱱᱟᱜ ᱢᱚᱰᱤᱯᱷᱟᱭ ᱠᱟᱛᱮ ᱠᱚ ᱠᱚᱨᱟᱣ ᱠᱷᱟᱱ ᱟᱹᱰᱤ ᱵᱷᱟᱹᱜᱤᱜᱼᱟ ᱯᱟᱪᱮ᱾ ᱱᱤᱡᱮᱨᱟᱜ ᱴᱟᱠᱟ ᱟᱨ ᱪᱤᱠᱟᱹᱭᱟᱵᱚ, ᱥᱮᱫᱟᱭᱟᱜ ᱚᱵᱷᱭᱟᱥ ᱜᱮ ᱛᱟᱵᱚᱱ ᱵᱟᱭ ᱪᱟᱵᱟᱜ ᱠᱟᱱᱟ, ᱟᱨ ᱵᱚ ᱪᱤᱠᱟᱹᱭᱟ, ᱪᱮᱫ ᱵᱚ ᱢᱮᱱᱟ? ᱦᱮᱸ᱾ ᱟᱨ ᱱᱚᱰᱮ ᱛᱟᱵᱚᱱ ᱢᱤᱫᱴᱟᱝ ᱦᱚᱲ ᱢᱮᱱᱟᱭ, ᱦᱚᱨᱦᱚ ᱠᱟᱜᱼᱟᱭ᱾ ᱛᱤᱱᱟᱹᱜ ᱫᱚᱨᱢᱟ ᱠᱚᱠᱚ ᱮᱢᱟᱭ ᱠᱟᱱᱟ, ᱠᱩᱞᱤ ᱧᱚᱜ ᱜᱮᱭᱟ ᱵᱚᱱ ᱱᱟᱜ᱾ ᱮ ᱵᱟ, ᱟᱹᱰᱤ ᱡᱷᱟᱠᱟᱥ ᱠᱟᱱᱟ ᱠᱚ ᱢᱩᱞᱟᱹ᱾ ᱢᱩᱞᱟᱹ᱾ ᱱᱚᱣᱟ ᱢᱩᱞᱟᱹ ᱜᱮᱠᱚ ᱩᱛᱩ ᱟᱠᱟᱫ᱾ ᱟᱹᱰᱤ ᱠᱚᱲᱟ ᱜᱮᱴ ᱠᱟᱱᱟ᱾ ᱯᱩᱨᱟᱹ ᱚᱱᱟ ᱫᱚ ᱚᱨᱤᱡᱤᱱᱟᱞ ᱟᱜ ᱠᱟᱹᱥᱟᱹᱨᱤ ᱟᱲᱟᱜ ᱛᱟᱵᱚᱱ ᱛᱤᱱᱟᱹᱜ ᱛᱟᱡᱟ ᱧᱮᱞᱚᱜ ᱠᱟᱱᱟ᱾ ᱟᱨ ᱢᱩᱞᱟᱹ ᱦᱚᱸ ᱛᱟᱵᱚᱱ ᱛᱟᱡᱟ ᱧᱮᱞᱚᱜ ᱠᱟᱱᱟ, ᱯᱞᱮᱱ ᱥᱟᱠᱟᱢ ᱵᱟᱞᱟ ᱠᱟᱱᱟ᱾ ᱟᱨ ᱱᱚᱰᱮ ᱫᱚ ᱯᱟᱲᱟᱢ ᱠᱚ ᱪᱟᱥ ᱟᱠᱟᱫᱼᱟ᱾ ᱤᱧᱟᱹᱜ ᱢᱮᱱ ᱦᱤᱥᱟᱹᱵ ᱫᱚ ᱡᱚᱛᱚ ᱦᱩᱱᱟᱹᱝ ᱱᱤᱱᱟᱹᱜ ᱱᱤᱱᱟᱹᱜ ᱵᱚ ᱪᱟᱥ ᱠᱷᱟᱱ ᱫᱚ ᱟᱹᱰᱤ ᱡᱳᱨ ᱵᱚ ᱥᱩᱵᱤᱫᱷᱟᱜᱼᱟ᱾ ᱩᱛᱩᱣᱟᱜ ᱠᱚ ᱵᱟᱭ ᱠᱤᱨᱤᱧ ᱦᱩᱭ ᱟᱵᱚᱱᱟ, ᱩᱛᱩᱣᱟᱜ ᱠᱤᱨᱤᱧ ᱯᱩᱭᱥᱟᱹ ᱠᱚ ᱠᱟᱹᱡ ᱥᱮᱵᱷ ᱧᱚᱜᱚᱜᱼᱟ᱾ ᱟᱨ ᱱᱚᱣᱟ ᱫᱚ ᱰᱚᱠᱟ ᱫᱟᱨᱮ ᱠᱟᱱᱟ ᱛᱚ, ᱰᱚᱠᱟ ᱪᱟᱝᱲᱟ᱾ ᱰᱚᱠᱟ ᱪᱟᱝᱲᱟ᱾ ᱰᱚᱠᱟ ᱢᱟ ᱪᱟᱝᱲᱟ ᱜᱮᱭᱟ, ᱚᱱᱟ ᱛᱮᱜᱮ ᱠᱚ ᱢᱮᱱᱟ ᱰᱚᱠᱟ ᱪᱟᱝᱲᱟ ᱥᱩᱴ᱾ ᱟᱨ ᱱᱚᱣᱟ ᱠᱚᱨᱮ ᱫᱚ ᱱᱟᱜ ᱵᱮᱸᱜᱟᱲ ᱠᱤᱱ ᱨᱚᱦᱚᱭ ᱟᱠᱟᱫᱼᱟ, ᱟᱨ ᱟᱨᱟᱜ ᱠᱷᱚᱥᱲᱟ᱾ ᱟᱨ ᱢᱩᱞᱟᱹ ᱛᱟᱵᱚᱱ ᱢᱟ ᱛᱟᱡᱟ ᱟᱠᱟᱱᱟ᱾ ᱟᱨ ᱱᱚᱛᱮ ᱫᱚ ᱵᱤᱞᱟᱹᱛᱤ ᱠᱤᱱ ᱨᱚᱦᱚᱭ ᱟᱠᱟᱫᱼᱟ᱾ ᱪᱮᱫ ᱵᱤᱱ ᱞᱟᱹᱭᱟ, ᱱᱚᱣᱟ ᱫᱚ ᱠᱟᱹᱡ ᱤᱭᱟᱹ ᱫᱷᱟᱨᱟ, ᱠᱚᱢ ᱫᱟᱢᱟᱜ ᱠᱟᱱᱟ ᱯᱟᱞᱮ᱾ ᱢᱟᱱᱮ ᱵᱩᱫᱟᱹ ᱨᱮᱜᱮ ᱡᱚᱜ ᱠᱟᱱᱟ᱾ ᱤᱫᱤ ᱛᱚᱨᱟᱭᱟ᱾ ᱟᱨ ᱜᱟᱯᱟ ᱛᱟᱢ ᱥᱳᱢᱵᱟᱨ ᱦᱟᱴ ᱨᱤᱧ ᱟᱹᱠᱷᱨᱤᱧᱟ᱾ ᱵᱟᱭ ᱜᱟᱱᱚᱜᱼᱟ? ᱦᱮᱸ? ᱦᱳᱭ᱾ ᱟᱨ ᱱᱮᱜᱼᱮ ᱱᱤᱱᱟᱹᱜ ᱛᱟᱵᱚᱱ ᱱᱟᱜ ᱫᱷᱩᱱᱤᱭᱟᱹ ᱞᱤᱧ ᱛᱩᱫ ᱠᱮᱜᱼᱟ᱾ ᱟᱭᱴᱚᱢ ᱜᱮ ᱧᱮᱞᱚᱜ ᱠᱟᱱᱟ, ᱛᱟᱵᱚᱱ ᱵᱟᱭ ᱛᱩᱫᱩᱜ ᱠᱟᱱᱟ, ᱚᱱᱟᱛᱮ ᱵᱟᱹᱞᱤᱧ ᱤᱫᱤᱭᱮᱜᱼᱟ᱾ ᱟᱭᱴᱚᱢ ᱜᱮ ᱧᱮᱞᱚᱜ ᱠᱟᱱᱟ᱾ ᱫᱷᱩᱱᱤᱭᱟᱹ ᱠᱟ ᱠᱟᱢᱟᱞ᱾ ᱟᱨ ᱦᱟᱱᱛᱮ ᱫᱚ ᱜᱷᱟᱸᱜᱽᱨᱟ ᱠᱚ ᱪᱟᱥ ᱟᱠᱟᱫ ᱛᱟᱵᱚᱱ᱾ ᱟᱨ ᱪᱮᱫ ᱠᱚ ᱞᱟᱹᱭᱟ? ᱱᱤᱭᱟᱹ ᱵᱟᱨ ᱥᱤᱧ ᱚᱱᱠᱟ ᱢᱟᱨᱠᱮᱴ ᱵᱟᱹᱱᱩᱜᱼᱟ ᱢᱩᱞᱟᱹ ᱨᱮᱭᱟᱜ᱾ ᱵᱟᱠᱷᱟᱱ ᱢᱩᱞᱟᱹ ᱟᱹᱰᱤ ᱪᱮᱦᱨᱟ᱾ ᱦᱮᱸ, ᱟᱫᱚ ᱮᱠᱥᱯᱟᱭᱨᱤᱜ ᱠᱟᱱᱟ, ᱵᱟᱦᱟᱜ ᱞᱟᱹᱜᱤᱫ᱾ ᱟᱹᱰᱤ ᱪᱮᱦᱨᱟ ᱥᱟᱭᱜᱟᱫ ᱥᱟᱠᱟᱢ ᱵᱟᱝ ᱠᱟᱱᱟ᱾ ᱱᱚᱛᱮ ᱚ ᱴᱟᱭᱤᱢ ᱨᱮᱱᱟᱜ ᱵᱚ ᱪᱟᱥ ᱠᱮᱫᱟ, ᱜᱟᱱᱚᱜ ᱠᱟᱱᱟ ᱪᱮ ᱵᱟᱝ? ᱚᱱᱟ ᱠᱚᱨᱮ ᱫᱚ ᱪᱮᱫ ᱨᱚᱦᱚᱭ ᱠᱟᱜᱼᱟ? ᱢᱟᱹᱨᱤᱪ ᱪᱮ ᱪᱮᱫ? ᱦᱳᱭ᱾ ᱪᱮᱫ ᱠᱟᱱᱟ? ᱦᱳᱭ᱾ ᱵᱮᱸᱜᱟᱲ ᱫᱚ ᱵᱟᱦᱟᱜ ᱠᱟᱱᱟ᱾ ᱦᱮᱸ ᱫᱚ᱾ ᱱᱚᱰᱮ ᱡᱟᱦᱟᱸ ᱜᱟᱹᱰᱭᱟᱹ ᱢᱮᱱᱟᱜᱼᱟ ᱛᱟᱵᱚ, ᱱᱚᱜᱼᱚᱭ ᱛᱚᱨᱟ ᱜᱟᱹᱰᱭᱟᱹ ᱠᱚᱞᱤᱧ ᱠᱚᱭᱚᱜ ᱛᱚᱨᱟᱭᱮᱜᱼᱟ᱾ ᱱᱚᱰᱮ ᱦᱟᱹᱠᱩ ᱪᱮᱫᱟᱜ ᱞᱤᱧ ᱠᱚᱭᱚᱜᱮᱫ ᱠᱚᱣᱟ ᱵᱟᱲᱟᱭᱟᱯᱮ ᱛᱟᱵᱚᱱ? ᱦᱮᱸ᱾ ᱨᱚᱦᱚᱲ ᱞᱮᱱᱠᱷᱟᱱ ᱦᱟᱹᱠᱩ ᱜᱚᱡ ᱦᱩᱭᱩᱜᱼᱟ᱾ ᱱᱚᱣᱟ ᱫᱟᱜ ᱞᱤᱧ ᱢᱮᱱᱮᱫᱼᱟ ᱛᱤᱥ ᱟᱸᱡᱮᱫᱚᱜᱼᱟ᱾ ᱟᱨ ᱦᱟᱹᱠᱩ ᱞᱤᱧ ᱡᱚᱢ ᱧᱚᱜ ᱠᱚᱣᱟ᱾ ᱦᱳᱭ᱾ ᱯᱩᱨᱟᱹ ᱱᱟᱹᱭᱦᱟᱹᱨ ᱨᱮᱱ ᱛᱟᱵᱚᱱ᱾ ᱚ᱾ ᱯᱩᱨᱟᱹ ᱢᱮᱱᱟᱜ ᱜᱮᱭᱟ ᱛᱟᱵᱚ᱾ ᱦᱚᱲ ᱩᱱᱩᱢ ᱢᱮᱱᱟᱜ ᱛᱟᱵᱚᱱ᱾ ᱦᱚᱲ ᱩᱱᱩᱢ ᱯᱩᱨᱟᱹ ᱜᱟᱹᱦᱤᱨ ᱜᱮᱭᱟ᱾ ᱟᱨ ᱱᱤᱛᱚᱜ ᱨᱮ ᱟᱸᱡᱮᱫᱚᱜ ᱨᱮᱭᱟᱜ ᱪᱟᱱᱥ ᱟᱹᱰᱤ ᱠᱚᱢ ᱫᱷᱟᱨᱟ ᱜᱮᱭᱟ᱾ ᱛᱚ ᱥᱤᱛᱩᱝ ᱡᱟᱨᱟᱞ ᱡᱟᱨᱟᱞ ᱡᱚᱦᱚᱜ ᱜᱮ ᱱᱟᱜ ᱟᱞᱚᱢ ᱟᱥᱟᱜᱼᱟ ᱱᱤᱛᱚᱝ ᱨᱮᱫᱚ᱾ ᱥᱤᱛᱩᱝ ᱡᱟᱨᱟᱞ ᱡᱟᱨᱟᱞ ᱡᱚᱦᱚᱜ ᱦᱮᱡ ᱦᱩᱭᱩᱜᱼᱟ ᱱᱟᱜ᱾ ᱟᱪᱪᱷᱟ᱾ ᱮ ᱜᱚ, ᱚᱱᱟ ᱜᱮᱴ ᱮᱢ ᱛᱚᱞ ᱠᱟᱫᱟ ᱛᱚ? ᱵᱟᱠᱷᱟᱱ ᱢᱮᱛᱟ ᱞᱟᱝᱟ ᱠᱚ᱾ ᱠᱩᱢᱵᱽᱲᱩᱭᱟᱠᱚ ᱯᱟᱪᱮ᱾ ᱛᱚᱞ ᱫᱚ ᱵᱟᱝ᱾ ᱪᱟᱵᱤ ᱠᱮᱜ ᱟᱢ ᱛᱚ? ᱵᱟᱵᱟ, ᱱᱚᱣᱟ ᱞᱚᱠ ᱵᱟᱠᱚ ᱠᱷᱩᱞᱟᱹᱣ ᱫᱟᱲᱮᱭᱟᱜᱼᱟ ᱛᱚ, ᱧᱮᱞ ᱢᱮ᱾ ᱱᱚᱣᱟ ᱞᱚᱠ ᱵᱟᱠᱚ ᱠᱷᱩᱞᱟᱹᱣ ᱫᱟᱲᱮᱭᱟᱜᱼᱟ ᱵᱟᱵᱟ᱾ ᱡᱷᱟᱠᱟᱥ᱾ ᱮᱥᱞᱮ ᱩᱥᱞᱮ ᱦᱤᱨᱟᱹ ᱠᱚᱲᱟᱢ ᱫᱤᱵᱟᱱᱟ ᱠᱤᱫᱤᱧᱟ᱾ ᱛᱟᱨᱯᱚᱨᱮ? ᱵᱟᱭ ᱢᱟᱨᱟᱜ ᱟᱭᱳ᱾ ᱫᱩᱱᱤᱭᱟᱹ ᱞᱤᱧ ᱤᱫᱤᱭᱮᱜᱼᱟ, ᱦᱳᱭ᱾ ᱦᱳᱭ᱾ ᱚᱠᱚᱭ? ᱟᱨ ᱱᱤᱛᱚᱝ ᱛᱟᱵᱚ ᱨᱩᱣᱟᱹᱲ ᱞᱟᱹᱜᱤᱫ ᱱᱟᱦᱟᱜ ᱞᱮ ᱦᱚᱨᱚᱵᱚᱨᱚ ᱫᱷᱟᱨᱟ᱾ ᱟᱨ ᱜᱟᱯᱟ ᱥᱮᱛᱟᱜ ᱨᱮ ᱵᱟᱹᱵᱩ ᱟᱡ ᱵᱟᱵᱟ ᱵᱤᱞᱟᱹᱛᱤ ᱠᱚ ᱤᱫᱤᱭᱟᱭ ᱥᱮ ᱱᱟᱦᱟᱜ ᱢᱟᱨᱠᱮᱴ ᱠᱷᱚᱱ, ᱜᱟᱯᱟ ᱢᱟ ᱥᱳᱢᱵᱟᱨ, ᱟᱹᱠᱷᱨᱤᱧ ᱧᱚᱜᱟᱭ᱾ ᱟᱫᱚ ᱫᱟᱠᱟ ᱠᱚᱫᱚ ᱱᱟᱦᱟᱜ ᱞᱮ ᱡᱚᱢ ᱛᱚᱨᱟ ᱜᱚᱫᱮᱜᱼᱟ ᱪᱮ ᱱᱟᱦᱟᱜ ᱵᱟᱝᱟ, ᱨᱩᱣᱟᱹᱲᱟᱞᱮ ᱱᱟᱦᱟᱜ᱾ ᱟᱨ ᱦᱟᱱᱮ ᱛᱚᱨᱟ ᱢᱚᱨᱰᱟ ᱥᱠᱩᱞ ᱧᱮᱞᱚᱜ ᱠᱟᱱᱟ, ᱦᱟᱭ ᱥᱠᱩᱞ ᱠᱟᱹᱡ ᱠᱟᱹᱡ ᱦᱟᱱᱮ᱾ ᱟᱨ ᱟᱞᱮ ᱟᱹᱛᱩ ᱨᱮᱫᱚ ᱢᱤᱠᱥᱤᱝ ᱜᱮ ᱢᱮᱱᱟᱜ ᱠᱚᱣᱟ᱾ ᱱᱚᱣᱟ ᱠᱚᱨᱮ ᱫᱚ ᱢᱩᱰᱟᱹ ᱠᱚ ᱢᱮᱱᱟᱜ ᱠᱚᱣᱟ, ᱥᱟᱱᱛᱟᱲ ᱠᱚ ᱢᱮᱥᱟᱢᱤᱥᱤ, ᱰᱚᱢ ᱠᱚ ᱢᱮᱱᱟᱜ ᱠᱚᱣᱟ, ᱢᱟᱦᱛᱚ ᱠᱚ ᱢᱮᱱᱟᱜ ᱠᱚᱣᱟ, ᱯᱮᱬᱮ ᱠᱚ ᱢᱮᱱᱟᱜ ᱠᱚᱣᱟ᱾ ᱢᱤᱠᱥ ᱵᱷᱮᱡᱽ ᱠᱟᱱᱟ ᱟᱞᱮ ᱟᱹᱛᱩ ᱫᱚ᱾ ᱦᱮᱸ? ᱱᱩᱠᱤᱱ ᱜᱮ ᱠᱨᱚᱯ ᱥᱮᱱᱴᱟᱨ ᱨᱮ ᱢᱤᱫᱴᱟᱝ᱾ ᱠᱨᱟᱥ, ᱠᱨᱟᱥ᱾ ᱱᱚᱜᱼᱚᱭ ᱱᱚᱣᱟ ᱯᱚᱲᱤᱭᱟ ᱨᱮ ᱥᱯᱳᱨᱴ ᱦᱩᱭᱩᱜ ᱠᱟᱱ ᱛᱟᱦᱮᱱ᱾ ᱥᱮᱫᱟᱭ᱾ ᱥᱮᱫᱟᱭ᱾ ᱡᱮᱛᱮ ᱵᱮᱲᱟ ᱛᱟᱵᱚᱱ ᱱᱩᱭ ᱰᱟᱺᱜᱩᱣᱟᱹ ᱵᱮᱲᱟ ᱨᱮ᱾ ᱩᱱ ᱡᱚᱦᱚᱜ᱾ ᱦᱳᱭ᱾ ᱟᱫᱚ ᱱᱤᱛᱚᱜ ᱠᱚ ᱰᱷᱚᱰᱟ ᱰᱷᱤᱯᱟᱹ ᱪᱟᱵᱟ ᱠᱮᱫᱼᱟ ᱛᱟᱵᱚᱱ᱾ ᱢᱚᱡᱟ ᱵᱟᱭ ᱦᱩᱭᱩᱜ ᱠᱟᱱᱟ᱾ ᱢᱟᱲᱟᱝ ᱦᱩᱭᱩᱜ ᱠᱟᱱᱟ ᱛᱟᱦᱮᱱ, ᱨᱟᱹᱥᱠᱟᱹ ᱵᱩᱡᱷᱟᱹᱜ ᱠᱟᱱᱟ ᱛᱟᱦᱮᱱ᱾ ᱟᱨ ᱯᱩᱨᱟᱹ ᱰᱷᱚᱰᱟ ᱰᱷᱤᱯᱟᱹ ᱱᱚᱰᱮ ᱠᱷᱚᱱ ᱜᱮ ᱡᱮᱨᱮᱲ ᱦᱟᱥᱟ ᱠᱚᱠᱚ ᱤᱫᱤᱭᱟ ᱥᱮ, ᱚᱱᱟᱛᱮ᱾ ᱚᱱᱛᱮ ᱨᱮ ᱦᱩᱭᱩᱜ ᱠᱟᱱᱟ ᱛᱟᱦᱮᱱ᱾ ᱦᱳᱭ᱾ ᱱᱮᱜᱼᱮ ᱱᱚᱰᱮ ᱜᱤᱫᱽᱨᱟᱹ ᱠᱚ ᱠᱷᱮᱞ ᱠᱟᱱ ᱛᱟᱦᱮᱸ᱾ ᱟᱨ ᱢᱟᱨᱮ ᱚᱲᱟᱜ ᱵᱟᱲᱜᱮ ᱫᱚ ᱛᱟᱵᱚ ᱦᱟᱱᱮ ᱟᱹᱰᱤ ᱧᱟᱞᱟᱜ ᱨᱮ ᱧᱮᱞᱚᱜ ᱠᱟᱱᱟ, ᱫᱟᱨᱮ ᱠᱚ ᱧᱮᱞᱚᱜ ᱠᱟᱱᱟ ᱢᱟᱨᱟᱝ ᱢᱟᱨᱟᱝ᱾ ᱚᱱᱛᱮ ᱨᱮ ᱢᱟᱨᱮ ᱚᱲᱟᱜ ᱫᱚ ᱢᱮᱱᱟᱜᱼᱟ᱾ ᱱᱚᱣᱟ ᱫᱚ ᱱᱟᱣᱟ ᱱᱟᱣᱟ ᱡᱟᱭᱜᱟ᱾ ᱦᱳᱭ᱾ ᱨᱮ ᱛᱟᱦᱮᱸᱭᱮᱱᱟ ᱵᱟᱸᱵᱚᱫ ᱟᱨ ᱞᱚᱴᱣᱟᱨ᱾ ᱵᱩᱡᱷᱟᱹ? ᱦᱳᱭ᱾ ᱟᱨ ᱪᱟᱹᱞᱩ ᱠᱟᱱᱟ ᱛᱟᱵᱚᱱᱟ ᱵᱮᱵᱚᱥᱛᱷᱟ᱾ ᱟᱨ ᱪᱮᱫ ᱠᱚ ᱵᱮᱵᱚᱥᱛᱷᱟᱭᱮᱫ ᱛᱟᱵᱚᱱ ᱧᱮᱞ ᱧᱚᱜ ᱟᱵᱚ᱾ ᱫᱩᱸᱫᱩ ᱨᱮᱭᱟᱜ ᱢᱚᱴᱟ ᱠᱚᱴᱮ᱾ ᱦᱮᱸ? ᱦᱳᱭ᱾ ᱦᱮᱸ, ᱦᱮᱸ᱾ ᱫᱩᱸᱫᱩ ᱥᱩᱨ ᱦᱚᱲ ᱫᱚ᱾ ᱫᱩᱸᱫᱩ ᱥᱩᱨ ᱜᱮᱫᱚ ᱛᱟᱵᱚᱱ, ᱟᱫᱚ ᱢᱚᱴᱟ ᱠᱚᱴᱮ ᱱᱟᱜ ᱠᱚ ᱟᱹᱜᱩ ᱧᱚᱜ ᱠᱟᱜ ᱛᱮᱦᱮᱧ ᱫᱚ᱾ ᱱᱮᱛᱟᱨ ᱫᱚ ᱪᱟᱞᱟᱣ ᱦᱩᱭᱩᱜ ᱠᱟᱱᱟ ᱢᱟᱡᱮ᱾ ᱥᱟᱱᱛᱟᱲ ᱠᱟᱱ ᱫᱚ᱾ ᱞᱟᱜᱮ ᱞᱟᱜᱮ ᱤᱥᱤᱱ᱾ ᱱᱤᱛᱚᱜ ᱫᱚ ᱛᱟᱵᱚᱱ ᱱᱟᱜ ᱡᱚᱢ ᱪᱟᱹᱞᱩ ᱩᱛᱟᱹᱨ ᱮᱱᱟ᱾ ᱨᱩᱣᱟᱹᱲ ᱯᱮᱲᱟ ᱫᱚ ᱞᱚᱜᱚᱱ ᱫᱷᱟᱨᱟ᱾ ᱨᱩᱣᱟᱹᱲ ᱯᱮᱲᱟ ᱫᱚ ᱚᱱᱠᱟ ᱜᱮ ᱦᱚᱨᱚᱵᱚᱨᱚ᱾ ᱡᱤᱞ᱾ ᱦᱳᱭ, ᱚᱱᱛᱮ ᱨᱮ ᱫᱮᱠᱷᱟᱣ᱾ ᱴᱷᱤᱠ ᱜᱮᱭᱟ, ᱡᱚᱢ ᱵᱟᱲᱟ ᱞᱮᱜᱮ ᱵᱚᱱ᱾ ᱟᱭᱴᱮᱢ ᱫᱚ ᱦᱩᱭᱩᱜ ᱠᱟᱱᱟ ᱛᱟᱵᱚᱱ ᱪᱤᱠᱮᱱ ᱠᱟᱱᱟ, ᱦᱟᱱᱟ ᱫᱚ ᱵᱟᱝ ᱠᱟᱱᱟ᱾ ᱵᱟᱪᱮ ᱵᱟ? ᱚᱱᱟ ᱫᱚ ᱦᱟᱱᱟ ᱞᱮ ᱞᱟᱹᱭ ᱟᱯᱮ ᱠᱟᱱ ᱫᱚ᱾ ᱯᱷᱟᱭᱱᱟᱞᱤ ᱨᱟᱭᱨᱚᱝᱯᱩᱨ ᱱᱟᱦᱟᱜ ᱞᱮ ᱥᱮᱴᱮᱨ ᱮᱱᱟ ᱛᱟᱵᱚ᱾ ᱟᱨ ᱡᱟᱹᱯᱤᱫ ᱩᱛᱟᱹᱨ ᱠᱮᱜᱼᱟ ᱠᱤᱱ ᱵᱟᱹᱵᱩ ᱛᱟᱹᱠᱤᱱ ᱫᱚ᱾ ᱤᱧ ᱫᱚ ᱠᱟᱹᱡ ᱠᱟᱹᱢᱤ ᱠᱚ ᱠᱟᱹᱢᱤ ᱵᱟᱲᱟ ᱧᱚᱜ ᱠᱮᱜ ᱟᱹᱧ ᱮᱢᱟᱱ ᱛᱮᱢᱟᱱ ᱠᱚ᱾ ᱱᱤᱛᱚᱜ ᱫᱚ ᱡᱟᱹᱯᱤᱫ ᱥᱟᱱᱟ ᱠᱟᱱᱟ, ᱜᱚᱴᱟ ᱥᱤᱧ ᱚᱞᱚ ᱠᱚᱪᱚ ᱵᱮᱥ ᱵᱟᱭ ᱵᱩᱡᱷᱟᱹᱜ ᱠᱟᱱᱟ ᱛᱟᱵᱚ᱾ ᱟᱫᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱛᱟᱵᱚ᱾ ᱪᱮᱫ ᱞᱮᱠᱟ ᱱᱟᱜ ᱵᱩᱡᱷᱟᱹᱣ ᱠᱮᱜᱼᱟ ᱯᱮ, ᱱᱤᱦᱟᱹᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱠᱩᱠᱞᱤ ᱛᱟᱦᱮᱸ ᱞᱮᱱᱟ ᱛᱟᱵᱚ, ᱪᱮᱫ ᱠᱩᱠᱞᱤ ᱜᱚ? ᱚᱱᱟ ᱡᱟᱦᱟᱸ ᱰᱤᱡᱮ ᱠᱚᱞᱤᱧ ᱠᱤᱨᱤᱧ ᱞᱮᱜᱼᱟ, ᱚᱸᱰᱮ ᱛᱟᱵᱚ ᱟᱹᱰᱤ ᱦᱚᱲ ᱯᱮ ᱠᱚᱢᱮᱱᱴ ᱮᱜᱼᱟ ᱡᱮ ᱰᱤᱡᱮ ᱥᱟᱨᱡᱚᱱ ᱪᱮᱫᱟᱜ ᱵᱟᱹᱵᱤᱱ ᱟᱹᱜᱩ ᱞᱮᱜᱼᱟ? ᱟᱫᱚ ᱰᱤᱡᱮ ᱥᱟᱨᱡᱚᱱ ᱫᱚ ᱵᱟᱹᱞᱤᱧ ᱟᱹᱜᱩ ᱞᱮᱫ ᱜᱮᱭᱟ ᱛᱟᱵᱚ᱾ ᱟᱨ ᱡᱟᱦᱟᱸ ᱞᱮᱠᱟ ᱛᱟᱵᱚ ᱟᱵᱚᱣᱟᱜ ᱵᱤᱡᱽᱱᱮᱥ ᱪᱟᱹᱞᱩᱜᱼᱟ, ᱚᱱᱠᱟ ᱜᱮᱥᱮ ᱥᱟᱢᱟᱱ ᱵᱚ ᱟᱹᱜᱩᱭᱟ ᱟᱹᱛᱩ ᱫᱤᱥᱚᱢ ᱨᱮ᱾ ᱟᱨ ᱱᱚᱝᱠᱟ ᱪᱷᱳᱴᱤᱭᱟ ᱢᱚᱴᱤᱭᱟ ᱠᱚᱞ ᱠᱚᱨᱮ ᱪᱮ ᱰᱤᱡᱮ ᱥᱟᱨᱡᱚᱱ ᱵᱟᱭ ᱯᱚᱥᱟᱣᱟ ᱛᱟᱵᱚ, ᱚᱱᱟ ᱟᱹᱰᱤ ᱦᱟᱭ ᱯᱷᱟᱭ ᱨᱮᱴ ᱵᱟᱞᱟ ᱠᱟᱱᱟ᱾ ᱟᱨ ᱩᱱᱟᱹᱜ ᱥᱟᱺᱜᱤᱧ ᱠᱷᱚᱱᱮᱢ ᱟᱹᱜᱩᱭᱟ, ᱢᱟᱱᱮ ᱠᱷᱚᱨᱪᱚ ᱦᱚᱸ ᱦᱩᱭᱩᱜ ᱜᱮᱭᱟ᱾ ᱟᱨ ᱯᱩᱱᱤ ᱚᱱᱟ ᱥᱟᱢᱟᱱ ᱨᱮᱭᱟᱜ ᱫᱟᱢ, ᱱᱚᱛᱮ ᱴᱨᱟᱱᱥᱯᱳᱨᱴᱤᱝ ᱨᱮᱭᱟᱜ ᱠᱷᱚᱨᱪᱚ᱾ ᱟᱨ ᱟᱹᱜᱩ ᱢᱟ ᱟᱹᱜᱩᱭᱟᱵᱚ ᱛᱟᱵᱚ, ᱠᱷᱚᱨᱪᱚ ᱵᱚᱨᱪᱚ ᱟᱛᱮᱫ ᱟᱹᱜᱩᱭᱟᱵᱚ᱾ ᱟᱨ ᱱᱚᱰᱮ ᱛᱟᱵᱚ ᱟᱞᱮ ᱞᱳᱠᱟᱞ ᱨᱮ ᱚᱱᱠᱟ ᱵᱟᱭ ᱪᱟᱹᱞᱩᱜᱼᱟ᱾ ᱱᱚᱝᱠᱟ ᱵᱟᱡᱟᱨ ᱠᱚᱨᱮ ᱡᱟᱦᱟᱸᱭ ᱠᱚᱣᱟᱜ ᱢᱟᱨᱟᱝ ᱢᱟᱨᱟᱝ ᱴᱮᱱᱴ ᱥᱟᱣᱩᱱᱰ ᱠᱚ ᱢᱮᱱᱟᱜᱼᱟ ᱛᱟᱵᱚ, ᱢᱟᱱᱮ ᱦᱮᱵᱤ ᱦᱮᱵᱤᱭᱟᱜ ᱠᱚ, ᱵᱮᱥ ᱵᱮᱥᱟᱜ ᱠᱚ, ᱟᱨ ᱢᱟᱨᱟᱝ ᱢᱟᱨᱟᱝ ᱴᱮᱱᱴ ᱠᱚ ᱡᱟᱦᱟᱸ ᱢᱟᱨᱟᱝ ᱢᱟᱨᱟᱝ ᱵᱟᱯᱞᱟ ᱠᱚᱨᱮ ᱠᱚ ᱞᱟᱜᱟᱣᱮᱜᱼᱟ, ᱩᱱᱠᱩ ᱫᱚ ᱯᱚᱥᱟᱣ ᱟᱠᱚ ᱜᱮᱭᱟ᱾ ᱟᱨ ᱟᱵᱚ ᱫᱚ ᱟᱹᱛᱩ ᱫᱤᱥᱚᱢ ᱨᱮᱫᱚ ᱛᱟᱵᱚ ᱚᱱᱠᱟ ᱫᱚ ᱤᱫᱤ ᱦᱚᱲ ᱦᱚᱸ ᱵᱟᱠᱚ ᱤᱫᱤᱭᱟ᱾ ᱟᱨ ᱚᱱᱟ ᱫᱟᱢ ᱛᱮᱢ ᱟᱹᱜᱩ ᱠᱟᱜᱼᱟ ᱟᱨ ᱢᱮᱛᱟ ᱠᱚᱣᱟᱢ ᱡᱮ ᱱᱚᱣᱟ ᱵᱟᱯᱞᱟ ᱚᱲᱟᱜ ᱨᱮᱫᱚ ᱱᱤᱱᱟᱹᱜ ᱤᱧ ᱤᱭᱟᱹᱭᱟ, ᱚᱱᱟ ᱠᱚᱧ ᱮᱢ ᱠᱷᱟᱱ ᱫᱚ ᱵᱮᱥ ᱯᱷᱮᱥ ᱠᱚ ᱞᱟᱜᱟᱜ ᱠᱷᱟᱱ ᱫᱚ ᱱᱤᱱᱟᱹᱜ᱾ ᱵᱟᱝ ᱟᱠᱚ ᱛᱟᱵᱚ, ᱟᱞᱮ ᱥᱮᱱ ᱫᱚ ᱪᱮᱛᱟ ᱩᱛᱟᱹᱨᱚᱜᱼᱟ ᱯᱮ, ᱟᱹᱛᱷᱟᱹᱲᱤ ᱢᱮᱱ ᱞᱮᱠᱷᱟᱱ ᱦᱚᱸ ᱵᱟᱭ ᱦᱩᱭᱩᱜᱼᱟ ᱛᱟᱵᱚ᱾ ᱡᱟᱦᱟᱸ ᱞᱮᱠᱟ ᱟᱵᱚᱣᱟᱜ ᱢᱟᱨᱠᱮᱴ ᱪᱟᱹᱞᱩᱜᱼᱟ, ᱚᱱᱠᱟ ᱜᱮᱥᱮ ᱥᱟᱢᱟᱱ ᱵᱚ ᱫᱚᱦᱚᱭᱟ᱾ ᱟᱵᱚ ᱡᱩᱫᱤ ᱚᱱᱟ ᱟᱹᱛᱩ ᱫᱤᱥᱚᱢ ᱫᱚᱠᱟᱱ ᱨᱮ ᱦᱟᱱᱮ ᱤᱭᱟᱹ, ᱯᱚᱠᱚᱲᱟ ᱨᱮᱭᱟᱜ ᱯᱟᱣᱰᱟᱨ ᱠᱚ ᱪᱮᱫ ᱠᱚ, ᱪᱮᱫ ᱯᱟᱣᱰᱟᱨ ᱠᱚ? ᱠᱚᱞᱤᱯᱷᱞᱟᱣᱟᱨ ᱠᱚ, ᱪᱮᱫ ᱯᱷᱞᱟᱣᱟᱨ ᱠᱚ ᱤᱛᱛᱟᱫᱤ ᱠᱚ, ᱢᱟᱱᱮ ᱵᱨᱟᱱᱰ ᱵᱨᱟᱱᱰᱟᱜ ᱵᱚ ᱫᱚᱦᱚᱭᱟ᱾ ᱟᱹᱛᱩ ᱫᱤᱥᱚᱢ ᱨᱮ ᱚᱠᱚᱭ ᱠᱤᱨᱤᱧᱟᱭ? ᱚᱱᱮ ᱚᱱᱠᱟ ᱜᱮ ᱛᱟᱵᱚ ᱵᱤᱡᱽᱱᱮᱥ ᱦᱚᱸ, ᱡᱟᱦᱟᱸ ᱨᱮ ᱡᱟᱦᱟᱸ ᱞᱮᱠᱟ ᱪᱟᱹᱞᱩᱜᱼᱟ, ᱚᱱᱠᱟ ᱜᱮ ᱥᱟᱢᱟᱱ ᱠᱚᱵᱚ ᱫᱚᱦᱚᱭᱟ᱾ ᱛᱚ ᱚᱱᱟ ᱠᱷᱟᱹᱛᱤᱨ ᱱᱟᱦᱟᱜ ᱰᱤᱡᱮ ᱥᱟᱨᱡᱚᱢ ᱫᱚ ᱵᱟᱹᱞᱤᱧ ᱟᱹᱜᱩ ᱞᱮᱫᱼᱟ ᱛᱟᱵᱚ᱾ ᱱᱚᱣᱟ ᱛᱮᱜᱮ ᱟᱵᱚ ᱴᱷᱤᱠ ᱢᱮᱱᱟᱜ ᱵᱚᱱᱟ, ᱱᱚᱣᱟ ᱛᱮᱜᱮ ᱟᱵᱚ ᱤᱱᱠᱚᱢᱮᱫᱼᱟ ᱵᱚ᱾ ᱟᱨ ᱱᱤᱭᱟᱹ ᱛᱮ ᱢᱟᱲᱟᱝ ᱵᱚ ᱢᱟᱨᱟᱝ ᱞᱮᱱ ᱜᱮ, ᱛᱟᱨᱯᱚᱨᱮ ᱱᱟᱦᱟᱜ ᱰᱤᱡᱮ ᱥᱟᱨᱡᱚᱢ ᱪᱮᱫ, ᱰᱤᱡᱮ ᱥᱟᱨᱡᱚᱢ 2 ᱠᱚᱦᱚᱸ ᱱᱟᱦᱟᱜ ᱵᱚ ᱟᱹᱜᱩᱭ ᱜᱮᱭᱟ᱾ ᱛᱚ ᱱᱚᱜᱼᱚᱭ ᱱᱚᱝᱠᱟ ᱠᱟᱛᱷᱟ ᱛᱟᱦᱮᱸ ᱠᱟᱱᱟ᱾ ᱟᱨ ᱟᱹᱰᱤ ᱜᱟᱱᱤᱧ ᱠᱚᱢᱮᱱᱴ ᱤᱧ ᱧᱮᱞ ᱠᱮᱜᱼᱟ ᱥᱮ, ᱚᱱᱟᱛᱮ ᱱᱟᱦᱟᱜ ᱤᱧ ᱢᱮᱱᱮᱫᱼᱟ ᱦᱟᱯᱮ ᱢᱤᱫ ᱫᱤᱱ ᱫᱚ ᱞᱟᱹᱭ ᱧᱚᱜ ᱟᱠᱚᱣᱟᱹᱧ ᱪᱮᱫ ᱠᱷᱟᱹᱛᱤᱨ ᱰᱤᱡᱮ ᱥᱟᱨᱡᱚᱢ ᱫᱚ ᱵᱟᱹᱞᱤᱧ ᱟᱹᱜᱩ ᱞᱮᱜᱼᱟ᱾ ᱛᱚ ᱦᱟᱱᱮ ᱚᱲᱟᱜ ᱠᱷᱚᱱ ᱠᱚ ᱯᱷᱳᱱᱮᱜᱼᱟ ᱛᱟᱵᱚ᱾ ᱛᱚ ᱱᱚᱣᱟ ᱵᱷᱤᱰᱤᱭᱳ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱛᱟᱵᱚᱱ ᱯᱮ᱾ ᱵᱟᱭ ᱵᱟᱭ, ᱡᱚᱦᱟᱨ ᱜᱮ᱾